ᱡᱚᱦᱟᱨ ᱜᱮ, ᱤᱧ ᱵᱟᱵᱩᱞ ᱴᱩᱰᱩ᱾ ᱟᱵᱚ ᱠᱚ ᱛᱟᱞᱟᱨᱮ ᱟᱨᱦᱚᱸ ᱞᱟᱦᱟᱛᱮ ᱞᱮᱠᱟ ᱠᱟᱛᱷᱟᱧ ᱟᱹᱜᱩ ᱟᱠᱟᱫ ᱛᱟᱵᱚᱱᱟ, ᱟᱸᱡᱚᱢ ᱛᱟᱵᱚᱱ ᱯᱮ᱾ ᱵᱚᱞᱮ ᱠᱩᱲᱤ ᱠᱚᱲᱟ ᱠᱚ ᱫᱩᱞᱟᱹᱲᱚᱜ ᱠᱟᱱᱟ, ᱥᱮ ᱩᱱᱠᱩ ᱵᱟᱹᱲᱦᱤ ᱠᱚ ᱫᱩᱞᱟᱹᱲᱚᱜ ᱠᱟᱱᱟ, ᱟᱨ ᱫᱩᱞᱟᱹᱲ ᱵᱟᱨᱮ ᱛᱮᱜᱮᱧ ᱜᱟᱞᱢᱟᱨᱟᱣ ᱛᱮᱦᱮᱧ ᱫᱚ᱾ ᱵᱚᱞᱮ ᱫᱩᱞᱟᱹᱲ ᱪᱮᱫ ᱠᱟᱱᱟ ᱟᱨ ᱪᱮᱫ ᱞᱮᱠᱟᱱ ᱫᱩᱞᱟᱹᱲ ᱠᱟᱱᱟ, ᱡᱮ ᱥᱚᱢᱟᱡᱽ ᱨᱮ ᱠᱩᱲᱤ ᱠᱚᱲᱟ ᱠᱚ ᱫᱩᱞᱟᱹᱲᱚᱜ ᱠᱟᱱᱟ, ᱚᱱᱟ ᱵᱟᱨᱮ ᱛᱮᱜᱮ ᱟᱸᱡᱚᱢ ᱛᱟᱵᱚᱱ ᱯᱮ᱾ ᱮᱦᱚᱵ ᱫᱟᱹᱧ, ᱥᱴᱟᱨᱴ ᱫᱟᱹᱧ᱾ ᱡᱚ ᱦᱟᱱᱟ ᱟᱛᱳ ᱥᱮ ᱱᱤᱭᱟᱹ ᱟᱛᱳ ᱥᱮ ᱢᱤᱫ ᱟᱛᱳ ᱨᱮᱜᱮ ᱱᱮᱛᱟᱨ ᱠᱚᱲᱟ ᱠᱩᱲᱤ ᱴᱟᱜ ᱠᱚ ᱫᱩᱞᱟᱹᱲᱚᱜ ᱠᱟᱱᱟ᱾ ᱩᱱᱠᱤᱱ ᱠᱤᱱ, ᱠᱩᱲᱤ ᱦᱚᱸ ᱢᱮᱱᱫᱟ ᱠᱚᱲᱟ ᱴᱷᱮᱱ ᱜᱟᱞᱢᱟᱨᱟᱣᱟ, ᱠᱚᱲᱟ ᱦᱚᱸ ᱢᱮᱱᱫᱟ ᱠᱩᱲᱤ ᱴᱷᱮᱱ ᱜᱟᱞᱢᱟᱨᱟᱣᱟ᱾ ᱩᱱᱠᱤᱱ ᱫᱚ ᱧᱟᱯᱟᱢ ᱧᱟᱯᱟᱢ ᱛᱮ, ᱨᱚᱯᱚᱲ ᱨᱚᱯᱚᱲ ᱛᱮ ᱢᱤᱫ ᱦᱩᱭᱩᱜ ᱠᱟᱱᱟ᱾ ᱪᱮᱫ ᱞᱮᱠᱟ ᱥᱟᱨᱤᱨᱤᱠ ᱥᱚᱢᱵᱚᱱᱫᱷ ᱥᱮ ᱦᱚᱲᱢᱚ ᱦᱚᱲᱢᱚ ᱥᱟᱴᱷᱟᱣ ᱥᱮ ᱦᱟᱹᱨᱩᱵ ᱥᱟᱴᱷᱟᱣ, ᱚᱱᱠᱟ ᱜᱮ ᱫᱩᱞᱟᱹᱲ ᱠᱚ ᱮᱦᱚᱵ ᱠᱟᱱᱟ᱾ ᱛᱚ ᱩᱱᱠᱤᱱ ᱫᱚ ᱵᱟᱹᱲᱤᱡ ᱠᱤᱱ ᱠᱟᱹᱢᱤᱭᱮᱫᱟ, ᱥᱮ ᱦᱟᱱᱟ ᱜᱟᱡᱟᱲ ᱨᱮ, ᱥᱮ ᱱᱤᱭᱟᱹ ᱢᱳᱲ ᱨᱮ, ᱥᱮ ᱱᱤᱭᱟᱹ ᱥᱚᱢᱟᱡᱽ ᱨᱮ ᱵᱟᱹᱲᱤᱡ ᱠᱚ ᱠᱟᱹᱢᱤᱭᱮᱫᱟ᱾ ᱥᱚᱢᱟᱡᱽ ᱨᱮ ᱠᱩᱲᱤ ᱠᱚᱲᱟ ᱪᱮᱫ ᱦᱚᱲᱢᱚ ᱦᱚᱲᱢᱚ ᱢᱤᱞᱟᱹᱣ ᱠᱟᱱᱟ ᱵᱚᱞᱮ ᱫᱩᱞᱟᱹᱲ ᱫᱚ? ᱦᱟᱹᱱᱤ ᱠᱚᱲᱟ ᱱᱩᱭ ᱥᱚᱸᱜᱮ ᱢᱤᱞᱟᱹᱣ ᱮᱱᱟ, ᱱᱤᱭᱟᱹ ᱦᱚᱲᱢᱚ ᱦᱚᱲᱢᱚ ᱫᱩᱞᱟᱹᱲ ᱫᱚ ᱵᱟᱝ ᱠᱟᱱᱟ, ᱢᱤᱫᱴᱮᱱ ᱨᱮᱸᱜᱮᱡ ᱠᱟᱱᱟ᱾ ᱢᱤᱫ ᱪᱮᱫ ᱞᱮᱠᱟ ᱨᱮᱸᱜᱮᱡ? ᱟᱢ ᱫᱟᱠᱟ ᱨᱮᱸᱜᱮᱡ ᱮᱫ ᱢᱮᱭᱟ, ᱫᱟᱠᱟᱢ ᱡᱚᱢ ᱮᱫᱟ, ᱟᱨ ᱡᱚᱢ ᱠᱟᱛᱮ ᱟᱨᱦᱚᱸᱢ ᱪᱟᱞᱟᱜ ᱠᱟᱱᱟ ᱠᱟᱹᱢᱤ, ᱮᱴᱟᱜ ᱦᱟᱱᱛᱮ ᱱᱟᱛᱮ ᱠᱟᱹᱢᱤᱢ ᱪᱟᱞᱟᱜ ᱠᱟᱱᱟ, ᱟᱨ ᱨᱮᱸᱜᱮᱡ ᱮᱫ ᱢᱮᱭᱟ, ᱟᱨ ᱫᱟᱠᱟᱢ ᱡᱚᱢ ᱮᱫᱟ, ᱟᱨᱦᱚᱸ ᱡᱚᱢ ᱠᱟᱛᱮ ᱦᱟᱱᱛᱮ ᱱᱟᱛᱮᱢ ᱪᱟᱞᱟᱜ ᱠᱟᱱᱟ᱾ ᱚᱱᱮ ᱚᱱᱠᱟ ᱜᱮ ᱠᱩᱲᱤ ᱠᱚᱲᱟ ᱠᱚ ᱫᱩᱞᱟᱹᱲᱚᱜ ᱠᱟᱱᱟ᱾ ᱩᱱᱠᱩ ᱟᱠᱚᱣᱟᱜ ᱨᱮᱸᱜᱮᱡ ᱛᱮᱛᱟᱝ ᱠᱚ ᱢᱮᱴᱟᱣᱮᱫ ᱛᱟᱠᱚᱣᱟ, ᱟᱠᱚᱣᱟᱜ ᱢᱚᱱᱮ ᱨᱮᱱᱟᱜ ᱛᱮᱛᱟᱝ ᱠᱚ, ᱦᱚᱲᱢᱚ ᱨᱮᱱᱟᱜ ᱛᱮᱛᱟᱝ ᱠᱚ ᱢᱮᱴᱟᱣᱮᱫ ᱛᱟᱠᱚᱣᱟ, ᱟᱨ ᱟᱯᱟᱱ ᱟᱹᱯᱤᱱ ᱠᱚ ᱜᱟᱥᱠᱟᱜ ᱠᱟᱱᱟ᱾ ᱠᱩᱲᱤ ᱦᱚᱸ ᱚᱱᱛᱮ ᱪᱟᱞᱟᱣ ᱮᱱ ᱜᱮ, ᱠᱚᱲᱟ ᱦᱚᱸ ᱚᱱᱛᱮ ᱪᱟᱞᱟᱣ ᱮᱱ ᱜᱮ᱾ ᱠᱚᱭ ᱱᱤᱭᱟᱹ ᱫᱩᱞᱟᱹᱲ ᱠᱟᱱᱟ? ᱱᱤᱭᱟᱹ ᱫᱩᱞᱟᱹᱲ ᱫᱚ ᱵᱟᱹᱧ ᱢᱮᱛᱟᱣᱟᱜ ᱠᱟᱱᱟ ᱤᱧ ᱫᱚ᱾ ᱠᱩᱲᱤ ᱠᱚᱲᱟ ᱱᱤᱝᱠᱟ ᱠᱚ ᱫᱩᱞᱟᱹᱲᱚᱜ ᱠᱟᱱ, ᱱᱤᱭᱟᱹ ᱫᱚ ᱢᱤᱫᱴᱮᱱ ᱜᱟᱹᱭ ᱰᱟᱝᱨᱟ ᱞᱮᱠᱟ ᱠᱟᱹᱢᱤ ᱠᱚ ᱠᱟᱹᱢᱤᱭᱮᱫᱟ᱾ ᱱᱤᱭᱟᱹ ᱫᱚ ᱫᱩᱞᱟᱹᱲ ᱫᱚ ᱵᱟᱝ ᱠᱟᱱᱟ᱾ ᱫᱩᱞᱟᱹᱲ ᱫᱚ ᱪᱮᱫ ᱠᱚ ᱢᱮᱛᱟᱜ ᱠᱟᱱᱟ? ᱫᱩᱞᱟᱹᱲ ᱫᱚ ᱟᱯᱱᱮ ᱟᱯ ᱛᱮ ᱫᱩᱞᱟᱹᱲᱚᱜ ᱢᱮ᱾ ᱟᱯᱱᱟᱨ ᱦᱚᱲᱢᱚ, ᱡᱚ ᱟᱢᱟᱜ ᱢᱚᱱᱮ ᱠᱟᱱ ᱛᱟᱢ, ᱟᱢᱟᱜ ᱦᱚᱲᱢᱚ ᱠᱟᱱ ᱛᱟᱢ, ᱟᱢᱟᱜ ᱡᱤᱣᱤ ᱠᱟᱱ ᱛᱟᱢ, ᱚᱱᱟ ᱨᱮ ᱫᱩᱞᱟᱹᱲᱚᱜ ᱢᱮᱥᱮ᱾ ᱡᱮ ᱤᱧᱟᱹᱜ ᱢᱚᱱᱮ ᱦᱮᱱᱟᱜ, ᱤᱧᱟᱹᱜ ᱫᱤᱞ ᱢᱮᱱᱟᱜ, ᱤᱧᱟᱹᱜ ᱫᱤᱢᱟᱜᱽ ᱢᱮᱱᱟᱜ, ᱱᱤᱭᱟᱹ ᱛᱮ ᱫᱩᱞᱟᱹᱲᱚᱜ ᱢᱮ᱾ ᱪᱮᱫ ᱱᱤᱭᱟᱹ ᱫᱩᱞᱟᱹᱲ ᱫᱚ ᱵᱟᱝ ᱠᱟᱱᱟ, ᱦᱟᱹᱱᱤ ᱠᱩᱲᱤ ᱥᱚᱸᱜᱮ ᱧᱟᱯᱟᱢᱚᱜ ᱥᱮ ᱱᱩᱭ ᱠᱩᱲᱤ ᱴᱷᱮᱱ ᱠᱚᱲᱟ ᱥᱚᱸᱜᱮ ᱧᱟᱯᱟᱢᱚᱜ, ᱱᱤᱭᱟᱹ ᱫᱩᱞᱟᱹᱲ ᱫᱚ ᱵᱟᱝ ᱠᱟᱱᱟ᱾ ᱥᱮ ᱵᱟᱹᱲᱤᱡ ᱠᱟᱹᱢᱤ ᱢᱮ, ᱱᱤᱭᱟᱹ ᱫᱩᱞᱟᱹᱲ ᱫᱚ ᱵᱟᱝ ᱠᱟᱱᱟ᱾ ᱫᱩᱞᱟᱹᱲ ᱫᱚ ᱠᱟᱱᱟ ᱟᱯᱱᱟᱨ ᱟᱯ ᱛᱮ ᱫᱩᱞᱟᱹᱲᱚᱜ ᱢᱮ, ᱟᱯᱱᱟᱨ ᱢᱚᱱᱮ ᱛᱮ ᱫᱩᱞᱟᱹᱲᱚᱜ ᱢᱮ, ᱱᱤᱭᱟᱹ ᱠᱟᱱᱟ᱾ ᱟᱨ ᱠᱩᱲᱤ ᱠᱚᱲᱟ ᱱᱤᱭᱟᱹ ᱪᱮᱫ ᱠᱟᱱᱟ? ᱢᱤᱫᱴᱟᱝ ᱵᱟᱵᱟᱫ ᱠᱟᱱᱟ᱾ ᱥᱮ ᱟᱢ ᱡᱟᱦᱟᱸ ᱫᱟᱹᱫᱟᱹᱜ ᱠᱟᱱᱟᱢ, ᱜᱟᱹᱫᱩᱨᱚᱜ ᱠᱟᱱᱟ, ᱜᱟᱹᱫᱩᱨᱚᱜ ᱠᱟᱱᱟ, ᱜᱟᱹᱫᱩᱨᱚᱜ ᱠᱟᱱᱟ, ᱠᱷᱟᱞ ᱫᱟ᱾ ᱜᱟᱹᱫᱩᱨ ᱡᱚᱠᱷᱚᱱ ᱛᱤᱱᱟᱹᱜ ᱢᱚᱡᱽ ᱟᱹᱭᱠᱟᱹᱜ ᱠᱟᱱᱟ, ᱟᱹᱰᱤ ᱢᱚᱡᱽ, ᱟᱹᱰᱤ ᱱᱟᱯᱟᱭ᱾ ᱛᱤᱱᱟᱹᱜ ᱮᱢ ᱜᱟᱹᱫᱩᱨ ᱩᱱᱟᱹᱜ ᱜᱮ ᱢᱚᱡᱽ᱾ ᱚᱱᱮ ᱚᱱᱠᱟ ᱫᱩᱞᱟᱹᱲ ᱫᱚ, ᱩᱱᱠᱩ ᱠᱩᱲᱤ ᱠᱚᱲᱟ ᱠᱚ ᱫᱩᱞᱟᱹᱲᱚᱜ ᱠᱟᱱ, ᱚᱱᱮ ᱚᱱᱠᱟ ᱛᱤᱱᱟᱹᱜ ᱠᱚ ᱫᱩᱞᱟᱹᱲᱚᱜ ᱠᱟᱱ, ᱩᱱᱟᱹᱜ ᱠᱚ ᱢᱚᱡᱽ ᱠᱚ ᱟᱹᱭᱠᱟᱹᱣ ᱫᱟ, ᱩᱱᱟᱹᱜ ᱠᱚ ᱢᱚᱡᱽ᱾ ᱛᱤᱱᱟᱹᱜ ᱮᱢ ᱜᱟᱹᱫᱩᱨᱚᱜ ᱫᱟᱹᱫ ᱨᱮ, ᱩᱱᱟᱹᱜ ᱜᱮ ᱢᱚᱡᱽ ᱟᱹᱭᱠᱟᱹᱜ ᱠᱟᱱᱟ ᱥᱮ ᱵᱟᱝ? ᱟᱨ ᱛᱤᱱᱟᱹᱜ ᱠᱚ ᱫᱩᱞᱟᱹᱲᱚᱜ ᱠᱟᱱ, ᱩᱱᱟᱹᱜ ᱜᱮ ᱢᱚᱡᱽ ᱠᱚ ᱟᱹᱭᱠᱟᱹᱣ ᱫᱟ, ᱥᱮ ᱵᱟᱝ? ᱟᱛᱳ ᱨᱮᱠᱚ ᱵᱟᱫᱱᱟᱢ ᱞᱮᱱᱠᱷᱟᱡ, ᱟᱛᱳ ᱴᱚᱞᱟ ᱠᱚ ᱵᱟᱫᱱᱟᱢ ᱞᱮᱱᱠᱷᱟᱡ, ᱥᱮ ᱠᱚ, ᱦᱮᱸ ᱛᱚ, ᱟᱛᱳ ᱴᱚᱞᱟ ᱠᱚ ᱵᱟᱫᱱᱟᱢᱚᱜ ᱠᱟᱱᱟ, ᱥᱮ ᱜᱷᱟᱨᱚᱸᱡᱽ ᱨᱮ ᱵᱟᱫᱱᱟᱢᱚᱜ ᱠᱟᱱᱟ, ᱥᱮ ᱥᱚᱢᱟᱡᱽ ᱵᱟᱫᱱᱟᱢᱚᱜ ᱠᱟᱱᱟ᱾ ᱛᱟᱭᱚᱢ ᱫᱚᱠᱚ ᱢᱮᱱᱫᱟ, "ᱦᱮᱞᱮ ᱪᱟᱸᱫᱳ, ᱱᱤᱭᱟᱹ ᱢᱟᱧ ᱵᱟᱹᱲᱤᱡ ᱠᱮᱫ, ᱵᱟᱹᱲᱤᱡ ᱤᱧ ᱠᱟᱹᱢᱤ ᱠᱮᱫ, ᱛᱤᱧ ᱵᱟᱫᱱᱟᱢ ᱱᱟ ᱟᱛᱳ ᱴᱚᱞᱟ ᱠᱷᱚᱱ᱾ ᱱᱤᱛᱚᱜ ᱚᱠᱚᱭ ᱫᱚᱦᱚᱧᱟ ᱥᱮ ᱚᱠᱟᱨᱮᱧ ᱵᱟᱹᱦᱩ ᱠᱩᱲᱤᱧ ᱧᱟᱢ ᱠᱚᱣᱟ?" ᱮᱸᱜᱟ ᱠᱟᱛᱮ ᱠᱚ ᱜᱩᱱᱟᱹᱱᱚᱜ ᱠᱟᱱᱟ᱾ ᱟᱫᱚ ᱠᱚ ᱢᱮᱱᱫᱟ, "ᱞᱟᱦᱟ ᱪᱮᱫᱟᱜ ᱵᱟᱢ ᱜᱩᱱᱟᱹᱱ ᱞᱮᱱᱟ ᱵᱚᱭᱦᱟ? ᱪᱮ ᱵᱟᱵᱟ ᱨᱮ ᱢᱮ ᱛᱟᱦᱮᱸᱱ, ᱩᱱ ᱡᱚᱠᱷᱮᱡ ᱜᱩᱱᱟᱹᱱ ᱠᱚᱜ ᱟᱢ, ᱟᱢ ᱵᱟᱵᱟᱫ ᱫᱤᱧᱟᱹ ᱤᱧ ᱫᱚ ᱱᱤᱭᱟᱹ ᱵᱟᱹᱧ ᱜᱟᱹᱫᱩᱨᱚᱜᱼᱟ ᱥᱮ ᱵᱟᱹᱧ ᱫᱩᱞᱟᱹᱲᱚᱜᱼᱟ᱾" ᱱᱤᱭᱟᱹ ᱫᱚ ᱵᱟᱢ ᱜᱩᱱᱟᱹᱱᱚᱜ ᱠᱟᱱᱟ, ᱟᱢ ᱫᱚ ᱵᱚᱞᱮ ᱢᱟᱡᱟ, ᱚᱱᱮ ᱮᱠᱫᱚᱢ ᱢᱚᱥᱛᱤᱧ ᱟᱹᱭᱠᱟᱹᱣ ᱛᱮ ᱜᱟᱹᱫᱩᱨᱤᱧ, ᱜᱟᱹᱫᱩᱨᱮᱫ ᱛᱮᱧ ᱛᱚ ᱢᱚᱡᱽ ᱤᱧ ᱟᱹᱭᱠᱟᱹᱣ ᱛᱮᱧ ᱜᱟᱹᱫᱩᱨ ᱜᱟᱹᱫᱩᱨ ᱛᱮᱧ ᱠᱷᱟᱞ ᱮᱱᱟ᱾ ᱟᱨ ᱚᱱᱠᱟ ᱫᱩᱞᱟᱹᱲ ᱫᱩᱞᱟᱹᱲ ᱛᱮᱧ ᱫᱩᱞᱟᱹᱲ ᱵᱟᱹᱲᱤᱡ ᱮᱱᱟ, ᱛᱚ ᱮᱠᱫᱚᱢ ᱜᱩᱱᱟᱹᱱᱚᱜ ᱠᱟᱱᱟ, ᱤᱧ ᱵᱟᱹᱲᱤᱡ ᱮᱱᱟ᱾ ᱚᱱᱟᱛᱮ ᱞᱟᱦᱟᱨᱮ ᱜᱩᱱᱟᱹᱱᱚᱜ ᱢᱮ, ᱡᱟᱦᱟᱸ ᱠᱟᱹᱢᱤ ᱠᱚ ᱞᱟᱦᱟᱨᱮ ᱜᱩᱱᱟᱹᱱᱚᱜ ᱢᱮ᱾ ᱟᱠᱚ ᱡᱚ ᱠᱩᱲᱤ ᱠᱚᱲᱟ ᱠᱚ ᱫᱩᱞᱟᱹᱲᱚᱜ ᱠᱟᱱ, ᱢᱤᱫᱴᱮᱱ ᱩᱱᱠᱩ ᱫᱚ ᱜᱟᱹᱭ ᱰᱟᱝᱨᱟ ᱞᱮᱠᱟᱱ ᱪᱚᱨᱚᱱ, ᱜᱟᱹᱭ ᱰᱟᱝᱨᱟ ᱞᱮᱠᱟ ᱠᱚ ᱵᱟᱹᱲᱤᱡ ᱮᱫᱟ ᱟᱨ ᱜᱟᱹᱭ ᱰᱟᱝᱨᱟ ᱞᱮᱠᱟ ᱠᱚ ᱠᱟᱹᱢᱤ ᱠᱟᱱᱟ᱾ ᱛᱟᱦᱞᱮ ᱤᱱᱥᱟᱱ ᱮ ᱵᱮᱱᱟᱣ ᱠᱟᱱ ᱢᱮᱱᱮ ᱠᱟᱱ ᱵᱚᱭᱦᱟ, ᱛᱚᱵᱮ ᱤᱱᱥᱟᱱ ᱞᱮᱠᱟ ᱜᱩᱱᱟᱹᱱᱚᱜ ᱢᱮ, ᱡᱟᱱᱣᱟᱨ ᱞᱮᱠᱟ᱾ ᱠᱩᱲᱤ ᱠᱚᱲᱟ ᱱᱤᱭᱟᱹ ᱜᱤᱧ ᱢᱮᱛᱟ ᱯᱮ ᱠᱟᱱᱟ, ᱱᱤᱭᱟᱹ ᱫᱩᱞᱟᱹᱲ ᱠᱷᱚᱡ ᱵᱟᱧᱪᱟᱣ ᱛᱟᱦᱮᱱ ᱯᱮ᱾ ᱱᱤᱭᱟᱹ ᱫᱩᱞᱟᱹᱲ ᱟᱹᱰᱤ ᱵᱟᱹᱲᱤᱡ ᱪᱤᱡᱽ ᱠᱟᱱᱟ᱾ ᱱᱤᱭᱟᱹ ᱫᱩᱞᱟᱹᱲ ᱠᱷᱚᱡ, ᱫᱩᱞᱟᱹᱲ ᱜᱮ ᱚᱱᱠᱟᱱ ᱪᱤᱡᱽ ᱠᱟᱱᱟ, ᱵᱟᱭ ᱜᱩᱱᱟᱹᱱ ᱦᱚᱪᱚᱭᱮᱫ ᱯᱮᱭᱟ ᱢᱚᱡᱽ ᱫᱚ, ᱵᱟᱹᱲᱤᱡ ᱜᱮ ᱜᱩᱱᱟᱹᱱ ᱦᱚᱪᱚᱭᱮᱫ ᱯᱮᱭᱟ᱾ ᱪᱮᱫ ᱞᱮᱠᱟ ᱥᱚᱢᱟᱡᱽ ᱨᱮ ᱵᱟᱫᱱᱟᱢᱚᱜ ᱠᱟᱱᱟ ᱯᱮ ᱱᱤᱭᱟᱹ ᱫᱩᱞᱟᱹᱲ ᱠᱷᱟᱱ ᱛᱮᱜᱮ᱾ ᱫᱩᱞᱟᱹᱲ ᱟᱯᱮ ᱫᱩᱞᱟᱹᱲᱟ, ᱵᱟᱥ ᱱᱤᱭᱟᱹ ᱜᱮ ᱱᱮᱦᱚᱨ᱾